ᱥᱮᱛᱟᱜ ᱨᱮ ᱩᱰᱩᱠ ᱦᱚᱲ ᱛᱤᱠᱤᱱ ᱠᱷᱚᱱᱟᱜ ᱛᱟᱨᱟᱥᱤᱧ ᱮᱱᱟ᱾ ᱦᱚᱨ ᱦᱚᱸ ᱥᱟᱺᱜᱤᱧ ᱜᱮᱭᱟ᱾ ᱛᱤᱱ ᱨᱤᱧ ᱥᱮᱴᱮᱨᱟ? ᱨᱮᱸᱜᱮᱡ ᱥᱮᱛᱟ ᱠᱚ ᱧᱟᱢ ᱠᱤᱫᱤᱧᱟ᱾ ᱪᱟᱞᱟᱜ ᱛᱚ ᱦᱩᱭᱩᱜ ᱜᱮ ᱛᱤᱧᱟ᱾ ᱚ, ᱩᱱᱠᱤᱱ ᱜᱤᱫᱟᱹᱨᱤᱧ ᱠᱩᱞᱤ ᱞᱮᱠᱤᱱ ᱜᱮᱭᱟ᱾ ᱦᱮᱸᱫᱟ ᱵᱟᱹᱵᱩ, ᱟᱦᱟᱨ ᱜᱷᱩᱴᱩ ᱟᱹᱛᱩ ᱫᱚ ᱚᱠᱟ ᱥᱮᱫ ᱢᱮᱱᱟᱜᱼᱟ? ᱛᱤᱱᱟᱹᱜ ᱥᱟᱺᱜᱤᱧᱟ? ᱜᱩᱨᱩ ᱜᱩᱨᱩ, ᱦᱟᱹᱱᱤ ᱢᱤᱫᱴᱮᱱ ᱢᱟᱞ ᱦᱤᱡᱩᱜ ᱠᱟᱱᱟ, ᱛᱮᱦᱮᱧ ᱨᱮᱱᱟᱜ ᱡᱟᱛᱨᱟ ᱫᱚ ᱴᱷᱤᱠ ᱜᱮᱛᱟ ᱵᱚᱱᱟ᱾ ᱩᱠᱩᱨᱤᱭᱟ? ᱦᱟᱹᱱᱤ ᱦᱟᱱᱛᱮ ᱵᱟᱭ ᱧᱮᱞᱮᱫ ᱠᱟᱱᱟ, ᱦᱤᱡᱩᱜ ᱠᱟᱱᱟ ᱦᱟᱸᱜ᱾ ᱦᱳ, ᱛᱤᱦᱤᱧ ᱫᱚ ᱥᱟᱹᱜᱩᱱ ᱠᱷᱚᱱ ᱦᱩᱭᱩᱜᱼᱟ᱾ ᱫᱮᱞᱟ ᱵᱚ, ᱫᱮᱞᱟ ᱵᱚ, ᱩᱰᱩᱠ ᱫᱟᱵᱚᱱ᱾ ᱯᱟᱴᱤ᱾ ᱛᱤᱦᱤᱧ ᱫᱚ ᱥᱤᱥᱤ ᱵᱤᱭᱟᱨ ᱫᱚ ᱵᱟᱵᱚ ᱧᱟᱢ ᱞᱮᱫᱟ, ᱛᱤᱦᱤᱧ ᱫᱚ ᱢᱟᱛᱠᱚᱢ ᱯᱟᱹᱨᱣᱟᱹ ᱛᱮᱜᱮ ᱛᱤᱦᱤᱧ ᱫᱚ ᱠᱟᱢ ᱪᱟᱞᱟᱣ ᱦᱩᱭᱩᱜ ᱛᱟᱢᱟ᱾ ᱦᱮᱸ ᱛᱚ, ᱴᱷᱤᱠ ᱜᱮᱭᱟ᱾ ᱢᱟ ᱛᱚᱵᱮ ᱜᱩᱨᱩ, ᱟᱢ ᱜᱮ ᱥᱩᱨᱩᱭ ᱢᱮ᱾ ᱟᱪᱪᱷᱟ, ᱴᱷᱤᱠ ᱜᱮᱭᱟ, ᱥᱩᱨᱩᱭ ᱢᱮ᱾ ᱢᱟ ᱛᱚᱵᱮ ᱢᱤᱢᱤᱫ ᱪᱮᱥ ᱦᱟᱛᱟᱣ ᱞᱤᱧ᱾ ᱫᱮᱞᱟ᱾ ᱪᱮᱥ᱾ ᱦᱮᱡ ᱥᱮᱴᱮᱨ ᱢᱮ, ᱢᱟ, ᱢᱟ, ᱢᱟ᱾ ᱢᱟ ᱢᱮᱛᱟᱭ ᱛᱟᱵᱚᱱ ᱢᱮ᱾ ᱦᱟᱹᱱᱤᱭᱟ ᱵᱚᱭᱦᱟᱭᱟ᱾ ᱢᱮᱛᱟᱭ ᱢᱮ᱾ ᱢᱮᱛᱟᱭ ᱢᱮᱭᱟ᱾ ᱪᱮᱫ ᱧᱩᱛᱩᱢ ᱠᱟᱹᱴᱤᱡ ᱨᱮ? ᱵᱚᱭᱦᱟ, ᱵᱟᱲᱟᱭᱟᱢ? ᱵᱷᱟᱞᱤ ᱛᱟᱠ ᱨᱮᱢ ᱯᱟᱲᱟᱣ ᱠᱟᱱᱟ᱾ ᱫᱮᱞᱟ ᱟᱢ ᱦᱚᱸ ᱟᱞᱮ ᱥᱟᱶᱛᱮ ᱯᱟᱨᱴᱤ ᱢᱟᱨᱟᱣ ᱛᱟᱞᱟᱝ᱾ ᱦᱳᱭ ᱵᱚᱭᱦᱟ, ᱫᱮᱞᱟ, ᱫᱮᱞᱟ, ᱫᱮᱞᱟ᱾ ᱫᱮᱞᱟ, ᱟᱞᱚᱢ ᱵᱚᱛᱚᱨᱚᱜᱼᱟ᱾ ᱱᱩᱠᱩ ᱦᱚᱲ ᱫᱚ ᱯᱟᱨᱴᱤ ᱠᱚ ᱪᱟᱞᱟᱣ ᱮᱫᱟ, ᱤᱧ ᱫᱚᱧ ᱧᱩᱭᱟ ᱥᱮ ᱵᱟᱝ ᱢᱮᱱ ᱫᱚ ᱫᱚᱢᱮ ᱠᱚ ᱢᱤᱛᱟᱹᱧ ᱠᱟᱱᱟ᱾ ᱦᱤᱡᱩᱜ ᱢᱮ ᱵᱚᱭᱦᱟ, ᱟᱞᱚᱢ ᱵᱚᱛᱚᱨᱚᱜᱼᱟ᱾ ᱨᱮᱸᱜᱮᱡ ᱛᱮᱛᱟᱝ ᱠᱟᱹᱫᱤᱧᱟ, ᱛᱚᱵᱮ ᱪᱟᱞᱟᱣ ᱞᱮᱱ ᱧᱩᱭ ᱜᱮᱭᱟ᱾ ᱢᱮᱨᱚᱢ ᱫᱚ ᱱᱚᱛᱮ ᱨᱤᱧ ᱛᱚᱞ ᱠᱟᱭᱟ᱾ ᱫᱮᱱᱮ, ᱤᱧ ᱥᱟᱵ ᱠᱟᱭ ᱠᱟᱱ ᱛᱟᱢᱟ᱾ ᱫᱮᱱᱮ, ᱫᱮᱱᱮ, ᱤᱧᱤᱧ ᱥᱟᱵ ᱠᱟᱭ ᱠᱟᱱ ᱛᱟᱢᱟ᱾ ᱢᱟ ᱫᱩᱲᱩᱵ ᱢᱮ, ᱫᱩᱲᱩᱵ ᱢᱮ᱾ ᱚᱱᱛᱮ ᱥᱟᱭᱤᱰᱚᱜ ᱢᱮ, ᱥᱟᱭᱤᱰᱚᱜ ᱢᱮ᱾ ᱫᱩᱲᱩᱵ ᱛᱟᱵᱚᱱ ᱢᱮ᱾ ᱜᱤᱞᱟᱹᱥ ᱩᱰᱩᱠ ᱢᱮ, ᱜᱤᱞᱟᱹᱥ, ᱜᱤᱞᱟᱹᱥ᱾ ᱱᱤᱭᱟᱹ ᱛᱟᱵᱚᱱ, ᱱᱤᱭᱟᱹ ᱢᱮ᱾ ᱱᱮ, ᱡᱟᱦᱟᱸ ᱛᱤᱱᱟᱹᱜ ᱧᱩᱭ ᱢᱮ, ᱢᱚᱱ ᱠᱷᱩᱥᱤ ᱧᱩᱭ ᱢᱮ, ᱵᱷᱟᱹᱜᱤ ᱨᱮᱜᱮ ᱛᱟᱦᱮᱱ ᱢᱮ᱾ ᱦᱟᱯᱮ ᱛᱚᱵᱮ ᱮᱢ ᱠᱟᱹᱫᱤᱧᱟ ᱯᱮ ᱠᱷᱟᱱ ᱧᱩᱭ ᱞᱮᱜᱮ᱾ ᱱᱚᱜᱼᱚᱭ ᱵᱚᱭᱦᱟ, ᱪᱟᱠᱷᱱᱟ ᱡᱚᱢ ᱛᱟᱵᱚᱱ᱾ ᱦᱮᱸ ᱵᱚᱭᱦᱟ, ᱟᱯᱮ ᱫᱚ ᱤᱧᱟᱹᱜ ᱨᱮᱸᱜᱮᱡ ᱛᱮᱛᱟᱝ ᱦᱚᱸᱯᱮ ᱵᱟᱲᱟᱭ ᱠᱮᱫᱟ, ᱚᱱᱟ ᱞᱟᱹᱜᱤᱫ ᱧᱩ ᱞᱟᱝ ᱯᱮ ᱢᱮᱛᱟ ᱫᱤᱧᱟ᱾ ᱟᱯᱮ ᱫᱚ ᱟᱹᱰᱤ ᱵᱮᱥ ᱦᱚᱲ ᱠᱟᱱᱟ ᱯᱮ᱾ ᱦᱳᱭ ᱵᱚᱭᱦᱟ, ᱟᱞᱮ ᱞᱮᱠᱟ ᱫᱚ ᱵᱟᱝ ᱧᱟᱢ ᱠᱚᱣᱟ᱾ ᱥᱟᱹᱨᱤ ᱫᱚ ᱥᱟᱹᱨᱤ ᱜᱮ᱾ ᱵᱟᱲᱟᱭ ᱫᱟᱢ ᱥᱮ ᱵᱚᱭᱦᱟ, ᱡᱚᱛᱚ ᱞᱮ ᱥᱮᱵᱟᱭ ᱠᱟᱱᱟ᱾ ᱥᱟᱹᱨᱤ ᱫᱚ ᱥᱟᱹᱨᱤ ᱜᱮ᱾ ᱟᱨᱚ ᱱᱮ, ᱱᱮ, ᱡᱟᱦᱟᱸ ᱛᱤᱱᱟᱹᱜ ᱧᱩ, ᱢᱚᱱ ᱠᱷᱩᱥᱤ ᱧᱩ ᱦᱚᱪᱚ᱾ ᱫᱮᱱ ᱛᱚᱵᱮ ᱯᱮ ᱢᱮᱱ ᱡᱟᱦᱟᱸ ᱛᱤᱱᱟᱹᱜ ᱯᱮ ᱤᱱᱟᱹᱜ ᱤᱧ ᱧᱩᱭᱟ᱾ ᱱᱤᱛᱚᱜ ᱤᱧ ᱵᱩᱡᱷᱟᱹᱣ ᱠᱮᱫᱟ ᱯᱟᱲᱦᱟᱣ ᱧᱚᱜ ᱞᱮᱠᱟ᱾ ᱚ, ᱟᱨᱚ ᱱᱮ, ᱱᱮ, ᱱᱮ᱾ ᱟᱞᱮ ᱫᱚ ᱮᱱᱟᱝ ᱠᱷᱚᱱᱞᱮ ᱱᱩ ᱠᱮᱫᱟ᱾ ᱢᱚᱱ ᱠᱷᱩᱥᱤ ᱱᱩ ᱡᱚᱝ ᱢᱮ᱾ ᱵᱟᱲᱟᱭ ᱫᱟᱢ ᱥᱮ ᱵᱚᱭᱦᱟ, ᱟᱞᱮ ᱞᱮᱠᱟᱱ ᱫᱩᱱᱤᱭᱟᱹ ᱨᱮ ᱚᱠᱚᱭ ᱦᱚᱲ ᱦᱚᱸ ᱵᱟᱹᱱᱩᱜ ᱠᱚᱣᱟ᱾ ᱦᱳᱭ ᱵᱚᱭᱦᱟ, ᱦᱳᱭ᱾ ᱮ ᱵᱚᱭᱦᱟ, ᱟᱨᱚ ᱫᱩᱞ ᱟᱭ ᱪᱟᱵᱟ ᱠᱮᱫᱟᱭ᱾ ᱦᱮᱸ ᱛᱚ, ᱤᱧ ᱫᱩᱞ ᱟᱛᱟᱭ ᱠᱟᱱᱟ᱾ ᱢᱟ ᱵᱚᱭᱦᱟ, ᱱᱩᱭ ᱢᱮ᱾ ᱫᱮᱱ ᱛᱚᱵᱮᱧ ᱧᱩᱭᱟ᱾ ᱟᱨᱚ ᱚᱱᱮ᱾ ᱦᱟᱯᱮ ᱢᱮᱨᱚᱢᱤᱧ ᱠᱚᱭᱚᱜ ᱟᱭ ᱞᱮᱜᱮ᱾ ᱢᱟ ᱵᱚᱭᱦᱟ, ᱧᱩᱭ ᱢᱮ᱾ ᱦᱮᱸ ᱛᱚ, ᱧᱩᱭ ᱫᱩᱧ ᱧᱩᱭ ᱜᱮ, ᱧᱟᱢ ᱠᱟᱹᱫᱟᱹᱧ, ᱚᱱᱟ ᱫᱚ ᱵᱟᱹᱧ ᱵᱟᱹᱜᱤᱭᱟ᱾ ᱦᱮᱸ ᱜᱩᱨᱩ, ᱟᱵᱚᱣᱟᱜ ᱠᱟᱢ ᱫᱚ ᱥᱟᱹᱜᱩᱱ ᱱᱟ᱾ ᱦᱳᱭ, ᱥᱟᱹᱜᱩᱱ ᱱᱟ᱾ ᱢᱟ ᱱᱤᱛᱚᱜ ᱢᱚᱱ ᱠᱷᱩᱥᱤ ᱪᱮᱫ ᱯᱮ᱾ ᱪᱮᱫ ᱠᱚ ᱢᱚᱴᱨᱟ ᱢᱮᱱᱟᱜ ᱛᱟᱭᱟ, ᱨᱟᱲᱟᱭ ᱛᱟᱯᱮ᱾ ᱫᱮᱞᱟ ᱵᱚᱱ, ᱱᱤᱛᱚᱜ ᱫᱚ ᱠᱟᱢ ᱦᱩᱭᱮᱱ ᱫᱚ᱾ ᱫᱮᱞᱟ ᱵᱚᱱ᱾ ᱟᱨᱮ, ᱚᱠᱟᱨᱤᱧ ᱜᱤᱛᱤᱡ ᱠᱟᱱᱟ? ᱟᱨᱮ, ᱱᱚᱸᱰᱮ ᱫᱚ ᱪᱤᱠᱟᱹᱛᱤᱧ ᱦᱮᱡ ᱮᱱᱟ? ᱟᱨ ᱱᱚᱣᱟ ᱜᱤᱞᱟᱹᱥ ᱠᱚ? ᱳ ᱦᱳᱭ, ᱯᱮᱲᱟ ᱚᱲᱟᱜ ᱤᱧ ᱪᱟᱞᱟᱜ ᱠᱟᱱ ᱛᱟᱦᱮᱱᱟ, ᱦᱚᱯᱚᱱ ᱮᱨᱟ ᱚᱲᱟᱜ᱾ ᱢᱮᱨᱚᱢ ᱟᱨ ᱟᱠᱟᱭᱮᱱ ᱛᱤᱧᱟᱹ᱾ ᱳ ᱦᱳᱭ, ᱤᱧ ᱢᱟᱧ ᱪᱟᱵᱟᱭᱮᱱᱟ᱾ ᱱᱤᱛᱚᱜ ᱫᱚ ᱪᱮᱫ ᱤᱧ ᱪᱤᱠᱟᱹᱭᱟ? ᱟᱠᱟᱭᱮᱱ ᱛᱤᱧᱟᱹ ᱯᱚᱭᱥᱟ ᱠᱚ᱾ ᱦᱟᱭ ᱨᱮ ᱪᱟᱸᱫᱚ ᱵᱚᱸᱜᱟ, ᱯᱚᱭᱥᱟ ᱦᱚᱸ ᱵᱟᱹᱱᱩᱜ ᱛᱤᱧᱟᱹ, ᱢᱮᱨᱚᱢ ᱦᱚᱸ ᱵᱟᱹᱱᱩᱜ ᱮᱱ ᱛᱤᱧᱟᱹ, ᱪᱮᱫ ᱤᱧ ᱪᱤᱠᱟᱹᱭᱟ? ᱦᱟᱭ ᱨᱮ, ᱯᱟᱹᱣᱨᱟᱹ ᱧᱩ ᱛᱤᱧ ᱱᱤᱥᱟᱹᱭᱮᱱᱟ, ᱴᱟᱠᱟ ᱯᱚᱭᱥᱟ ᱡᱚᱛᱚ ᱛᱤᱧ ᱪᱟᱵᱟᱭᱮᱱᱟ᱾ ᱦᱮ ᱫᱤᱥᱚᱢ ᱦᱚᱲ ᱠᱚ, ᱟᱞᱚ ᱯᱮ ᱠᱟᱹᱢᱤᱭᱟ, ᱤᱧ ᱞᱮᱠᱟ ᱡᱚᱛᱚᱣᱟᱜ ᱛᱮᱯᱮ ᱪᱟᱵᱟ ᱩᱛᱟᱹᱨᱚᱜᱼᱟ᱾ ᱯᱟᱹᱣᱨᱟᱹ ᱱᱤᱥᱟᱹ ᱟᱫᱚᱜ ᱫᱤᱥᱟᱹ, ᱯᱟᱹᱣᱨᱟᱹ ᱱᱤᱥᱟᱹ ᱟᱫᱚᱜ ᱫᱤᱥᱟᱹ᱾ ᱢᱟ ᱛᱚᱵᱮ ᱱᱚᱣᱟ ᱫᱟᱹᱣᱲᱤ ᱥᱟᱵ ᱠᱟᱛᱮᱧ ᱨᱩᱣᱟᱹᱲᱮᱜᱼᱟ᱾ ᱡᱚᱦᱟᱨ ᱛᱚᱵᱮ ᱠᱷᱟᱱ ᱢᱟᱨᱟᱝ ᱵᱩᱨᱩ᱾ ᱛᱮᱦᱮᱧ ᱠᱷᱚᱱ ᱯᱟᱹᱣᱨᱟᱹ ᱦᱟᱺᱰᱤ ᱠᱚ ᱵᱟᱹᱧ ᱧᱩᱭᱟ᱾ ᱤᱧ ᱞᱮᱠᱟ ᱟᱨ ᱚᱠᱚᱭ ᱦᱚᱸ ᱟᱞᱚᱯᱮ ᱧᱩᱭᱟ᱾ ᱯᱟᱹᱣᱨᱟᱹ ᱱᱤᱥᱟᱹ ᱟᱫᱚᱜ ᱫᱤᱥᱟᱹ, ᱯᱟᱹᱣᱨᱟᱹ ᱱᱤᱥᱟᱹ ᱟᱫᱚᱜ ᱫᱤᱥᱟᱹ, ᱯᱟᱹᱣᱨᱟᱹ ᱱᱤᱥᱟᱹ ᱟᱫᱚᱜ ᱫᱤᱥᱟᱹ᱾